ᱰᱤᱰᱤ ᱱᱤᱭᱩᱡᱽ ᱩᱰᱤᱭᱟᱹ ᱨᱮ ᱥᱟᱱᱛᱟᱲᱤ ᱛᱮ ᱥᱚᱢᱟᱪᱟᱨ ᱯᱟᱲᱦᱟᱣ ᱮᱛᱚᱦᱚᱵ ᱮᱱᱟ᱾ ᱵᱟᱝᱢᱟ ᱥᱟᱱᱛᱟᱲᱤ ᱛᱮ ᱱᱤᱭᱩᱡᱽ ᱯᱟᱲᱦᱟᱣ ᱰᱤᱰᱤ ᱱᱤᱭᱩᱡᱽ ᱨᱮ ᱮᱛᱚᱦᱚᱵ ᱟᱠᱟᱱᱟ, ᱡᱟᱦᱟᱸ ᱫᱚ ᱩᱰᱷᱟᱹᱣ ᱥᱟᱹᱜᱩᱱ ᱱᱤᱭᱩᱡᱽ ᱞᱮᱠᱟᱛᱮ ᱪᱟᱞᱟᱣᱮᱱ 11 ᱰᱤᱥᱮᱢᱵᱚᱨ ᱦᱤᱞᱚᱜ 11ᱴᱟ ᱵᱮᱲᱟ ᱵᱟᱝᱢᱟ 11 ᱥᱚᱢᱚᱭ ᱨᱮ ᱩᱪᱷᱟᱹᱱ ᱥᱚᱫᱚᱨ ᱟᱠᱟᱱᱟ᱾ ᱟᱨ ᱱᱚᱣᱟ ᱥᱚᱢᱟᱪᱟᱨ ᱫᱚ ᱦᱟᱯᱛᱟ ᱨᱮ ᱢᱤᱫ ᱫᱤᱱ ᱵᱟᱝᱢᱟ ᱥᱤᱸᱜᱮ ᱢᱟᱦᱟ 11 ᱴᱟᱲᱟᱝ ᱚᱠᱛᱚ ᱨᱮ ᱰᱤᱰᱤ ᱱᱤᱭᱩᱡᱽ ᱳᱰᱤᱭᱟ ᱨᱮ ᱵᱷᱩᱵᱚᱱᱮᱥᱚᱨ ᱠᱷᱚᱱ ᱩᱪᱷᱟᱹᱱ ᱥᱚᱫᱚᱨᱚᱜᱼᱟ ᱢᱮᱱᱛᱮ ᱵᱟᱲᱟᱭ ᱟᱠᱟᱱᱟ᱾ ᱟᱨ ᱱᱚᱣᱟ ᱥᱟᱱᱛᱟᱲᱤ ᱥᱚᱢᱟᱪᱟᱨ ᱨᱟᱥᱴᱨᱚᱯᱚᱛᱤ ᱫᱨᱚᱯᱚᱫᱤ ᱢᱩᱨᱢᱩ ᱦᱚᱸᱭ ᱧᱮᱞ ᱠᱮᱜᱼᱟ᱾ ᱟᱨ ᱱᱚᱣᱟ ᱧᱮᱞ ᱠᱟᱛᱮᱫ, ᱥᱟᱱᱛᱟᱲᱤ ᱥᱚᱢᱟᱪᱟᱨ ᱧᱮᱞ ᱠᱟᱛᱮᱫ ᱟᱹᱰᱤ ᱡᱳᱨᱮ ᱨᱟᱹᱥᱠᱟᱹ ᱟᱠᱟᱱᱟ᱾ ᱨᱟᱥᱴᱨᱚᱯᱚᱛᱤ ᱢᱩᱨᱢᱩᱭ ᱢᱮᱱ ᱦᱚᱪᱚ ᱟᱠᱟᱫᱼᱟ ᱡᱮ ᱱᱚᱣᱟ ᱥᱟᱱᱛᱟᱲᱤ ᱥᱚᱢᱟᱪᱟᱨ ᱛᱮ ᱡᱟᱦᱟᱸ ᱥᱟᱱᱛᱟᱲ ᱜᱟᱛᱟᱠ ᱨᱤᱱ ᱦᱚᱲ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ ᱮᱴᱟᱜ ᱟᱲᱟᱝ, ᱩᱱᱠᱩ ᱱᱚᱣᱟ ᱥᱟᱱᱛᱟᱲ ᱟᱲᱟᱝ ᱛᱮ ᱵᱩᱡᱷᱟᱹᱣ ᱠᱟᱛᱮᱫ ᱥᱚᱢᱟᱪᱟᱨ ᱠᱚ ᱧᱮᱞ ᱫᱟᱲᱮᱭᱟᱜᱼᱟ᱾ ᱡᱟᱦᱟᱸ ᱠᱷᱟᱹᱛᱤᱨ ᱛᱮ ᱩᱰᱤᱥᱟ, ᱵᱟᱝᱜᱟᱞ, ᱡᱷᱟᱲᱠᱷᱚᱸᱰ, ᱟᱥᱟᱢ ᱮᱢᱟᱱ ᱠᱚᱨᱮ ᱢᱮᱱᱟᱜ ᱠᱚ ᱥᱟᱱᱛᱟᱲ ᱠᱚ ᱟᱭᱢᱟ ᱜᱟᱱ ᱠᱚ ᱩᱯᱠᱟᱹᱨᱚᱜᱼᱟ ᱢᱮᱱᱛᱮ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱢᱮᱱ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ बहुत खुशी की बात है कि संथाली लैंग्वेज में आज दूरदर्शन के माध्यम से समाचार प्रसारित हुआ है और इसी के वजह से जो संथाली लैंग्वेज के लोग दूसरे लैंग्वेज या हिंदी या इंग्लिश या दूसरे लैंग्वेज समझ में नहीं आता था, नहीं समझ पाते थे, उन लोगों के लिए बहुत लाभकारी होगा। बहुत खुश है कि देश दुनिया का खबर उन्होंने जान पाएंगे, देख पाएंगे, सुन पाएंगे। केवल देश नहीं, विदेशों में बहुत संथाली लोग रहते हैं, बांग्लादेश में रहते हैं, नेपाल में रहते हैं, बहुत स्टेट में रहते हैं। और उसी लोग भी ये संथाली लैंग्वेज दूरदर्शन का समाचार सुन के देश विदेश के खबर और जान पाएंगे और खुश होंगे। बहुत धन्यवाद। इसीलिए मैं I&B department को, दूरदर्शन को बहुत बहुत धन्यवाद देती हूँ।